ᱥᱟᱱᱟᱢ ᱠᱚᱜᱮ ᱡᱚᱦᱟᱨ᱾ ᱟᱥᱚᱜ ᱠᱟᱹᱱᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱛᱚ ᱵᱤᱱᱤᱰ ᱪᱟᱞᱟᱜ ᱠᱟᱱ ᱛᱟᱦᱮᱸ ᱠᱟᱱᱟ, ᱚᱱᱟ ᱠᱷᱟᱹᱛᱤᱨ ᱱᱚᱝᱠᱟ ᱞᱚᱝ ᱵᱷᱤᱰᱤᱭᱳ ᱛᱮ ᱟᱹᱰᱤ ᱟᱭᱢᱟ ᱫᱤᱱ ᱦᱮᱡ ᱵᱟᱝ ᱦᱩᱭ ᱠᱟᱱᱟ᱾ ᱛᱚ ᱡᱟᱠ ᱜᱮ, ᱵᱟᱝᱠᱟ ᱢᱩᱨᱢᱩ ᱟᱨ ᱢᱟᱞᱚᱛᱤ ᱢᱩᱨᱢᱩ ᱱᱤᱭᱮ ᱟᱹᱰᱤ ᱟᱭᱢᱟ ᱫᱤᱱ ᱠᱷᱚᱱ ᱜᱮ ᱟᱭᱢᱟ ᱞᱮᱠᱟᱱ ᱠᱚᱱᱴᱨᱳᱵᱷᱟᱨᱥᱤ ᱦᱩᱭᱱᱟ᱾ ᱛᱚ ᱟᱹᱰᱤ ᱟᱭᱢᱟ ᱦᱚᱲ ᱜᱮ ᱟᱭᱢᱟ ᱞᱮᱠᱟᱱ ᱠᱟᱛᱷᱟ ᱠᱚ ᱨᱚᱲ ᱠᱟᱫᱟ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱤᱫᱤ ᱠᱟᱛᱮ, ᱵᱟᱝᱢᱟ ᱩᱱᱠᱤᱱ ᱫᱚ ᱱᱚᱣᱟ ᱥᱠᱩᱞ ᱪᱟᱹᱞᱩ ᱠᱟᱛᱮ ᱢᱟᱥᱴᱟᱨ ᱢᱟᱭᱤᱱᱰ ᱠᱤᱱ ᱠᱷᱮᱞᱟᱣ ᱫᱟ, ᱥᱮ ᱞᱳᱵᱷᱤ ᱜᱮᱭᱟ ᱠᱤᱱ ᱤᱛᱛᱟᱫᱤ ᱤᱛᱛᱟᱫᱤ ᱟᱨᱠᱤ, ᱦᱚᱲᱟᱜ ᱴᱟᱠᱟ ᱯᱚᱭᱥᱟ ᱠᱤᱱ ᱦᱟᱛᱟᱣ ᱫᱟ ᱠᱤᱱ, ᱢᱟᱱᱮ ᱟᱭᱢᱟ ᱞᱮᱠᱟᱱ ᱠᱟᱛᱷᱟ ᱟᱨᱠᱤ ᱤᱛᱛᱟᱫᱤ᱾ ᱛᱚ ᱩᱱᱠᱤᱱ ᱱᱤᱭᱮ ᱩᱱᱟᱹᱜ ᱵᱟᱡᱮ ᱠᱟᱛᱷᱟ ᱞᱟᱹᱭ ᱯᱚᱨᱮ ᱦᱚᱸ, ᱜᱤᱫᱽᱨᱟᱹ ᱠᱚ ᱞᱟᱹᱜᱤᱫ ᱥᱟᱥᱚᱛᱤ ᱢᱚᱡᱩᱢᱫᱟᱨ ᱟᱨ ᱫᱮᱵᱟᱥᱤᱥ ᱵᱷᱚᱴᱴᱟᱪᱟᱨᱡᱚ ᱛᱟᱹᱠᱤᱱ ᱢᱤᱫᱴᱟᱝ ᱠᱚᱢᱯᱤᱭᱩᱴᱟᱨ ᱠᱤᱱ ᱮᱢ ᱦᱚᱴᱚ ᱟᱠᱟᱫᱟ ᱠᱤᱱ᱾ ᱱᱚᱣᱟ ᱴᱮᱠᱱᱳᱞᱚᱡᱤ ᱡᱩᱜᱽ ᱨᱮ ᱡᱟᱛᱮ ᱠᱚᱨᱮ ᱜᱤᱫᱽᱨᱟᱹ ᱵᱳᱭ ᱠᱷᱟᱛᱟ ᱵᱟᱫ ᱠᱟᱛᱮ ᱦᱚᱸ ᱠᱚᱢᱯᱤᱭᱩᱴᱟᱨ ᱛᱮ ᱚᱞᱚᱜ ᱯᱟᱲᱦᱟᱜ ᱠᱚ ᱥᱮᱬᱟ ᱫᱟᱲᱮᱭᱟᱜ ᱢᱟ ᱥᱮ ᱠᱚᱢᱯᱤᱭᱩᱴᱟᱨ ᱪᱟᱞᱟᱣ ᱠᱚ ᱥᱮᱬᱟ ᱫᱟᱲᱮᱭᱟᱜ ᱢᱟ, ᱚᱱᱟ ᱞᱟᱹᱜᱤᱫ᱾ ᱟᱹᱰᱤ ᱟᱭᱢᱟ ᱦᱚᱲ ᱜᱮᱯᱮ ᱞᱟᱹᱭᱟ ᱡᱮ ᱢᱤᱫᱴᱟᱝ ᱠᱚᱢᱯᱤᱭᱩᱴᱟᱨ ᱨᱮᱫᱚ ᱪᱮᱫ ᱦᱩᱭᱩᱜᱼᱟ? ᱢᱮᱱᱠᱷᱟᱱ ᱪᱮᱫ ᱞᱟᱹᱭ ᱯᱮᱥᱮ, ᱟᱯᱱᱟᱨ ᱞᱮᱠᱟᱱ ᱦᱚᱲ ᱠᱚᱫᱚ ᱢᱤᱫᱴᱟᱝ ᱠᱚᱢᱯᱤᱭᱩᱴᱟᱨ ᱧᱟᱢ ᱛᱮᱜᱮ ᱢᱚᱱᱮ ᱦᱩᱭᱩᱜᱼᱟ ᱡᱮᱱᱚ ᱥᱮᱨᱢᱟ ᱥᱚᱨᱚᱠ ᱤᱧ ᱡᱚᱴᱮᱫ ᱠᱮᱫᱟ᱾ ᱜᱚᱴᱟ ᱫᱤᱥᱚᱢ ᱨᱮᱱ ᱦᱚᱲ ᱢᱟᱞᱚᱛᱤ ᱢᱩᱨᱢᱩᱣᱟᱜ ᱥᱟᱶ ᱨᱮ ᱢᱮᱱᱟᱜ ᱠᱚᱣᱟ᱾ ᱡᱟᱦᱟᱸᱭ ᱡᱟ ᱩᱰᱟᱹᱝ ᱠᱚ ᱫᱟᱲᱮᱭᱟᱜ ᱠᱟᱱᱟ, ᱩᱱᱤ ᱠᱚ ᱜᱚᱲᱚᱣᱟᱭ ᱠᱟᱱᱟ ᱠᱚ, ᱡᱟᱛᱮ ᱠᱚᱨᱮ ᱡᱤᱞᱤᱧ ᱥᱮᱨᱮᱧ ᱟᱛᱳ ᱨᱮᱱ ᱜᱤᱫᱽᱨᱟᱹ ᱠᱚ ᱢᱚᱸᱡᱽ ᱛᱮᱠᱚ ᱯᱟᱲᱦᱟᱜ ᱢᱟᱠᱚ᱾ ᱟᱭᱢᱟ ᱫᱤᱱ ᱠᱷᱚᱱ ᱜᱮ ᱢᱤᱫᱴᱮᱱ ᱵᱷᱤᱰᱤᱭᱳ, ᱡᱟᱦᱟᱸ ᱫᱚ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱨᱮ ᱟᱯᱞᱳᱰ ᱟᱠᱟᱱᱟ, ᱚᱱᱟᱨᱮ ᱟᱛᱳ ᱦᱚᱲ ᱠᱚ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱤᱫᱤ ᱠᱟᱛᱮ ᱟᱭᱢᱟ ᱞᱮᱠᱟᱱ ᱚᱵᱷᱤᱡᱳᱜᱽ ᱠᱚ ᱥᱚᱫᱚᱨ ᱟᱠᱟᱫᱟ ᱠᱚ᱾ ᱩᱱᱠᱩᱣᱟᱜ ᱫᱩᱠ ᱫᱚ ᱵᱟᱝᱢᱟ ᱢᱟᱞᱚᱛᱤ ᱢᱩᱨᱢᱩ ᱟᱛᱳ ᱦᱚᱲᱟᱜ ᱧᱩᱛᱩᱢ ᱫᱚ ᱵᱟᱝ ᱧᱩᱢ ᱠᱟᱛᱮ ᱮᱠᱞᱟ ᱛᱮᱜᱮ ᱧᱩᱛᱩᱢᱚᱜ ᱠᱟᱱᱟ, ᱵᱟᱝᱢᱟ ᱮᱠᱞᱟ ᱛᱮᱜᱮ ᱚᱱᱟ ᱥᱠᱩᱞ ᱫᱚᱭ ᱵᱮᱨᱮᱫ ᱟᱠᱟᱫᱟ᱾ ᱢᱮᱱᱠᱷᱟᱱ ᱟᱭᱢᱟ ᱜᱟᱱ ᱵᱷᱤᱰᱤᱭᱳ ᱨᱮᱜᱮ ᱧᱮᱞᱚᱜ ᱠᱟᱱᱟ, ᱢᱟᱞᱚᱛᱤ ᱢᱩᱨᱢᱩᱭ ᱞᱟᱹᱭ ᱠᱟᱫᱟ ᱡᱮ ᱱᱚᱣᱟ ᱥᱠᱩᱞ ᱫᱚ ᱟᱛᱳ ᱦᱚᱲ ᱟᱛᱮ ᱜᱮ ᱵᱮᱨᱮᱫ ᱟᱠᱟᱱᱟ᱾ ᱟᱪᱪᱷᱟ, ᱢᱟᱞᱚᱛᱤ ᱢᱩᱨᱢᱩ ᱫᱚ ᱟᱡᱨᱮᱱ ᱮᱠᱞᱟ ᱥᱮ ᱟᱡᱨᱮᱱ ᱯᱮᱲᱟ ᱯᱟᱹᱨᱣᱟᱹ ᱮᱠᱞᱟ ᱨᱮᱱ ᱜᱤᱫᱽᱨᱟᱹ ᱟᱹᱜᱩ ᱠᱟᱛᱮ ᱯᱟᱲᱦᱟᱣᱮᱫ ᱠᱚᱣᱟ? ᱚᱱᱠᱟ ᱫᱚ ᱵᱟᱝ ᱛᱚ, ᱜᱚᱴᱟ ᱟᱛᱳ ᱨᱮᱱ ᱜᱤᱫᱽᱨᱟᱹ ᱜᱮᱭ ᱯᱟᱲᱦᱟᱣᱮᱫ ᱠᱚᱣᱟ᱾ ᱱᱚᱣᱟ ᱫᱚ ᱜᱚᱴᱟ ᱟᱛᱳ ᱨᱮᱱᱟᱜ ᱜᱮ ᱞᱟᱵᱷ᱾ ᱡᱟᱦᱟᱸᱭ ᱜᱮ ᱡᱟ ᱩᱰᱟᱹᱝ ᱜᱮᱠᱚ ᱜᱚᱲᱚᱣᱟᱭ ᱠᱟᱱᱟ ᱠᱚ, ᱚᱱᱟ ᱫᱚ ᱢᱟᱞᱚᱛᱤ ᱢᱩᱨᱢᱩ ᱮᱠᱞᱟ ᱫᱚ ᱵᱟᱠᱚ ᱜᱚᱲᱚᱣᱟᱭ ᱠᱟᱱᱟ, ᱜᱚᱴᱟ ᱟᱛᱳ ᱞᱟᱹᱜᱤᱫ ᱜᱮᱠᱚ ᱜᱚᱲᱚᱣᱟᱭ ᱠᱟᱱᱟ᱾ ᱟᱨ ᱢᱤᱫᱴᱟᱝ ᱠᱟᱛᱷᱟ ᱨᱟᱠᱟᱵ ᱟᱠᱟᱱᱟ ᱡᱮ ᱢᱟᱞᱚᱛᱤ ᱢᱩᱨᱢᱩ ᱫᱚ ᱥᱟᱹᱨᱤᱜᱮ ᱯᱷᱨᱤ ᱛᱮ ᱯᱟᱲᱦᱟᱣᱮᱫ ᱠᱚᱣᱟ, ᱚᱱᱟ ᱥᱠᱩᱞ ᱫᱚ ᱥᱟᱹᱨᱤᱜᱮ ᱯᱷᱨᱤ ᱛᱮ ᱯᱟᱲᱦᱟᱣ ᱥᱠᱩᱞ ᱠᱟᱱᱟ ᱥᱮ ᱵᱟᱝ ᱠᱟᱱᱟ? ᱚᱱᱟ ᱨᱮᱭᱟᱜ ᱛᱮᱞᱟ ᱞᱮᱠᱟᱛᱮ, ᱚᱱᱟ ᱫᱚ ᱯᱨᱟᱭᱵᱷᱮᱴ ᱥᱠᱩᱞ ᱠᱟᱱᱟ, ᱥᱚᱨᱠᱟᱨᱤ ᱥᱠᱩᱞ ᱫᱚ ᱵᱟᱝ ᱠᱟᱱᱟ᱾ ᱥᱚᱨᱠᱟᱨᱤ ᱥᱠᱩᱞ ᱨᱮᱱ ᱡᱟᱦᱟᱸ ᱛᱤᱱᱟᱹᱜ ᱢᱟᱱᱮ ᱢᱟᱪᱮᱫ ᱠᱚᱠᱚ ᱛᱟᱦᱮᱱᱟᱠᱚ, ᱩᱱᱠᱩ ᱫᱚ ᱟᱛᱳ ᱨᱮᱱ ᱦᱚᱲ ᱴᱷᱮᱱ ᱠᱷᱚᱱ ᱥᱮ ᱜᱤᱫᱽᱨᱟᱹ ᱨᱮᱱ ᱜᱟᱨᱡᱮᱱ ᱴᱷᱮᱱ ᱠᱷᱚᱱ ᱠᱳᱱᱳ ᱴᱟᱠᱟ ᱯᱚᱭᱥᱟ ᱵᱟᱝ ᱠᱚ ᱦᱟᱛᱟᱣᱟ᱾ ᱚᱱᱟ ᱠᱷᱟᱹᱛᱤᱨ ᱛᱮ ᱟᱵᱚ ᱫᱚ ᱡᱟᱦᱟᱸ ᱛᱤᱱᱟᱹᱜ ᱥᱚᱨᱠᱟᱨᱤ ᱥᱠᱩᱞ ᱢᱮᱱᱟᱜᱼᱟ, ᱚᱱᱟ ᱫᱚᱵᱚᱱ ᱢᱮᱛᱟᱜ ᱠᱟᱱᱟ ᱡᱮ ᱯᱷᱨᱤ ᱛᱮ ᱯᱟᱲᱦᱟᱣ ᱥᱠᱩᱞ᱾ ᱠᱤᱱᱛᱩ ᱚᱱᱟ ᱥᱠᱩᱞ ᱨᱮᱱ ᱡᱟᱦᱟᱸᱭ ᱢᱟᱪᱮᱫ ᱠᱚᱠᱚ ᱛᱟᱦᱮᱱᱟ, ᱩᱱᱠᱩ ᱠᱤᱱᱛᱩ ᱢᱟᱥᱮ ᱢᱟᱥᱮ ᱜᱤᱫᱽᱨᱟᱹ ᱯᱟᱲᱦᱟᱣ ᱵᱟᱠᱷᱨᱟ ᱛᱮ ᱥᱚᱨᱠᱟᱨ ᱴᱷᱮᱱ ᱠᱷᱚᱱ ᱢᱟᱭᱱᱮ ᱠᱚ ᱧᱟᱢ ᱟᱠᱚ᱾ ᱡᱩᱫᱤ ᱚᱱᱟ ᱞᱮᱠᱟᱛᱮ ᱵᱚᱱ ᱧᱮᱞᱟᱵᱚᱱ, ᱛᱟᱦᱚᱞᱮ ᱢᱟᱞᱚᱛᱤ ᱢᱩᱨᱢᱩ ᱥᱮ ᱚᱱᱟ ᱥᱠᱩᱞ, ᱚᱱᱟ ᱯᱨᱟᱭᱵᱷᱮᱴ ᱥᱠᱩᱞ ᱥᱟᱞᱟᱜ ᱡᱚᱯᱲᱟᱣ ᱢᱮᱱᱟᱜ ᱠᱚ ᱡᱟᱦᱟᱸ ᱛᱤᱱᱟᱹᱜ ᱠᱟᱹᱢᱤ ᱦᱚᱲ ᱠᱚ, ᱢᱟᱪᱮᱫ ᱠᱚ, ᱩᱱᱠᱩ ᱫᱚ ᱠᱤᱱᱛᱩ ᱚᱠᱚᱭ ᱦᱚᱸ ᱟᱛᱳ ᱦᱚᱲ ᱴᱷᱮᱱ ᱠᱷᱚᱱ ᱴᱟᱠᱟ ᱯᱚᱭᱥᱟ ᱦᱟᱛᱟᱣ ᱦᱚᱸ ᱵᱟᱠᱚ ᱦᱟᱛᱟᱣ ᱟᱠᱟᱫᱟ, ᱥᱮ ᱟᱛᱳ ᱦᱚᱲ ᱦᱚᱸ ᱩᱱᱠᱩ ᱴᱟᱠᱟ ᱯᱚᱭᱥᱟ ᱵᱟᱝ ᱠᱚ ᱮᱢ ᱟᱠᱟᱫ ᱠᱚᱣᱟ ᱠᱚ᱾ ᱛᱚ ᱚᱱᱟ ᱞᱮᱠᱟᱛᱮ ᱡᱩᱫᱤ ᱵᱚᱱ ᱧᱮᱞᱟ, ᱛᱟᱦᱚᱞᱮ ᱛᱚ ᱥᱟᱹᱨᱤᱜᱮ ᱢᱟᱞᱚᱛᱤ ᱢᱩᱨᱢᱩᱣᱟᱜ ᱡᱟᱦᱟᱸ ᱯᱨᱟᱭᱵᱷᱮᱴ ᱥᱠᱩᱞ, ᱚᱱᱟ ᱛᱚ ᱥᱟᱹᱨᱤᱜᱮ ᱯᱷᱨᱤ ᱛᱮ ᱯᱟᱲᱦᱟᱣ ᱥᱠᱩᱞ ᱜᱮᱛᱚ ᱦᱩᱭᱱᱟ᱾ ᱠᱟᱨᱚᱱ ᱟᱵᱚ ᱡᱩᱫᱤ ᱥᱚᱨᱠᱟᱨᱤ ᱥᱠᱩᱞ ᱨᱮ ᱜᱟᱨᱡᱮᱱ ᱠᱚ ᱴᱟᱠᱟ ᱯᱚᱭᱥᱟ ᱵᱟᱝ ᱮᱢ ᱞᱟᱜᱟᱜ ᱵᱚᱱ ᱛᱮ, ᱚᱱᱟ ᱫᱚᱵᱚᱱ ᱞᱟᱹᱭᱫᱟ ᱯᱷᱨᱤ ᱛᱮ ᱯᱟᱲᱦᱟᱣ ᱥᱠᱩᱞ᱾ ᱚᱱᱟ ᱞᱮᱠᱟᱛᱮ ᱡᱩᱫᱤ ᱵᱚᱱ ᱞᱟᱹᱭᱟᱵᱚᱱ, ᱛᱟᱦᱚᱞᱮ ᱢᱟᱞᱚᱛᱤ ᱢᱩᱨᱢᱩ ᱴᱷᱮᱱ ᱦᱚᱸ ᱛᱚ ᱜᱟᱨᱡᱮᱱ ᱠᱚᱫᱚ ᱠᱳᱱᱳ ᱴᱟᱠᱟ ᱯᱚᱭᱥᱟ ᱮᱢ ᱫᱚ ᱵᱟᱝ ᱞᱟᱜᱟᱜ ᱠᱟᱱᱟ᱾ ᱛᱟᱦᱚᱞᱮ ᱚᱱᱟ ᱦᱚᱸᱛᱚ ᱛᱟᱦᱚᱞᱮ ᱯᱷᱨᱤ ᱛᱮ ᱯᱟᱲᱦᱟᱣ ᱥᱠᱩᱞ ᱜᱮ ᱦᱩᱭᱱᱟ ᱥᱮ? ᱥᱚᱨᱠᱟᱨᱤ ᱥᱠᱩᱞ ᱨᱮᱱ ᱢᱟᱪᱮᱫ ᱠᱚᱫᱚ ᱥᱚᱨᱠᱟᱨ ᱴᱷᱮᱱ ᱠᱷᱚᱱ ᱴᱟᱠᱟ ᱠᱚ ᱧᱟᱢ ᱫᱟᱠᱚ, ᱟᱨ ᱢᱟᱞᱚᱛᱤ ᱢᱩᱨᱢᱩ ᱥᱮ ᱚᱱᱟ ᱯᱨᱟᱭᱵᱷᱮᱴ ᱥᱠᱩᱞ ᱨᱮ ᱡᱚᱯᱲᱟᱣ ᱟᱠᱟᱱ ᱡᱟᱦᱟᱸ ᱛᱤᱱᱟᱹᱜ ᱠᱟᱹᱢᱤ ᱦᱚᱲ ᱠᱚ ᱢᱮᱱᱟᱜ ᱠᱚᱣᱟ, ᱩᱱᱠᱩ ᱫᱚ ᱮᱱᱡᱤᱳ ᱯᱟᱦᱴᱟ ᱠᱷᱚᱱ ᱴᱟᱠᱟ ᱠᱚ ᱧᱟᱢ ᱮᱫᱟ᱾ ᱛᱚ ᱮᱠᱤ ᱜᱮ ᱦᱩᱭᱱᱟ ᱵᱮᱯᱟᱨ ᱫᱚ᱾ ᱟᱨ ᱮᱱᱡᱤᱳ ᱯᱟᱦᱴᱟ ᱠᱷᱚᱱ ᱫᱚ 2500 ᱴᱟᱠᱟ ᱠᱚ ᱮᱢᱟ ᱠᱚ ᱠᱟᱱ ᱛᱟᱦᱮᱸ ᱠᱟᱱᱟ᱾ ᱚᱱᱟ ᱫᱚ ᱵᱟᱝᱠᱟ ᱢᱩᱨᱢᱩ ᱮᱠᱞᱟ ᱫᱚ ᱵᱟᱠᱚ ᱮᱢᱟᱭ ᱠᱟᱱ ᱛᱟᱦᱮᱸ ᱠᱟᱱᱟ᱾ ᱚᱱᱟ 2500 ᱴᱟᱠᱟ ᱜᱮ ᱡᱟᱦᱟᱸ ᱛᱤᱱᱟᱹᱜ ᱚᱱᱟ ᱯᱨᱟᱭᱵᱷᱮᱴ ᱥᱠᱩᱞ ᱨᱮ ᱡᱚᱯᱲᱟᱣ ᱠᱚ ᱛᱟᱦᱮᱸ ᱠᱟᱱᱟ ᱢᱟᱪᱮᱫ, ᱩᱱᱠᱩ ᱯᱞᱟᱥ ᱡᱟᱦᱟᱸᱭ ᱤᱥᱤᱱ ᱦᱚᱲᱮ ᱛᱟᱦᱮᱸ ᱠᱟᱱᱟ, ᱩᱱᱠᱩ ᱟᱠᱚ ᱛᱟᱞᱟ ᱨᱮᱜᱮ ᱠᱚ ᱦᱟᱹᱴᱤᱧ ᱡᱚᱝᱟᱜ ᱠᱟᱱ ᱛᱟᱦᱮᱸ ᱠᱟᱱᱟ᱾ ᱟᱪᱪᱷᱟ, ᱚᱱᱟ ᱛᱟᱭᱚᱢ ᱟᱨ ᱢᱤᱫᱴᱮᱱ ᱠᱟᱛᱷᱟ ᱡᱚᱛᱚ ᱦᱚᱲ ᱥᱟᱯᱷᱟ ᱥᱟᱹᱯᱷᱤ ᱜᱮᱵᱚᱱ ᱵᱟᱲᱟᱭᱟ ᱡᱮ 2020 ᱠᱷᱚᱱ, ᱢᱟᱱᱮ ᱚᱱᱟ ᱥᱠᱩᱞ ᱮᱛᱚᱦᱚᱵ ᱠᱷᱚᱱ ᱜᱮ ᱢᱟᱞᱚᱛᱤ ᱢᱩᱨᱢᱩ ᱫᱚ ᱚᱱᱟ ᱥᱠᱩᱞ ᱥᱟᱞᱟᱜ ᱡᱚᱯᱲᱟᱣ ᱛᱟᱦᱮᱸ ᱠᱟᱱᱟ᱾ ᱱᱚᱣᱟ ᱠᱟᱛᱷᱟ ᱫᱚ ᱟᱛᱳ ᱦᱚᱲ ᱜᱮᱠᱚ ᱞᱟᱹᱭ ᱫᱟᱠᱚ᱾ ᱛᱚ ᱚᱱᱟ ᱥᱠᱩᱞ ᱮᱛᱚᱦᱚᱵ ᱛᱟᱭᱚᱢ ᱟᱨᱦᱚᱸ ᱠᱤᱪᱷᱩ ᱢᱟᱥ ᱵᱚᱱᱫᱚ ᱛᱟᱦᱮᱸ ᱠᱟᱱᱟ, ᱫᱮᱱ ᱟᱨᱦᱚᱸ ᱢᱟᱱᱮ ᱪᱟᱹᱞᱩᱭᱮᱱᱟ ᱟᱨᱠᱤ᱾ ᱛᱚ ᱚᱱᱟ ᱪᱟᱹᱞᱩ ᱯᱚᱨᱮ ᱡᱚᱠᱷᱚᱱ ᱢᱟᱞᱚᱛᱤ ᱢᱩᱨᱢᱩᱭ ᱵᱷᱟᱭᱨᱟᱞ ᱮᱱᱟ, ᱩᱱ ᱧᱮᱞ ᱮᱱᱟ ᱡᱮ ᱢᱟᱞᱚᱛᱤ ᱢᱩᱨᱢᱩᱣᱟᱜ ᱦᱚᱵᱚᱨ ᱨᱮ ᱢᱤᱫᱴᱟᱝ ᱵᱟᱞᱮ ᱜᱤᱫᱽᱨᱟᱹ ᱢᱮᱱᱟᱭᱟ᱾ ᱛᱚ ᱡᱟᱦᱟᱸᱭ ᱠᱚᱠᱚ ᱞᱟᱹᱭ ᱠᱟᱫᱟ ᱡᱮ ᱢᱟᱞᱚᱛᱤ ᱢᱩᱨᱢᱩ ᱵᱷᱟᱭᱨᱟᱞ ᱞᱮᱱ ᱞᱟᱦᱟ ᱫᱚ ᱚᱱᱠᱟ ᱜᱤᱫᱽᱨᱟᱹ ᱦᱚᱸ ᱵᱟᱭ ᱯᱟᱲᱦᱟᱣ ᱟᱠᱟᱫ ᱠᱚᱣᱟ, ᱥᱮ ᱚᱱᱟ ᱥᱠᱩᱞ ᱛᱮᱦᱚᱸ ᱵᱟᱭ ᱦᱤᱡᱩᱜ ᱠᱟᱱ ᱛᱟᱦᱮᱸ ᱠᱟᱱᱟ᱾ ᱛᱚ ᱟᱯᱮ ᱠᱟᱹᱴᱤᱡ ᱩᱭᱦᱟᱹᱨ ᱯᱮ, ᱩᱱ ᱚᱠᱛᱚ ᱢᱟᱞᱚᱛᱤ ᱢᱩᱨᱢᱩ ᱦᱟᱢᱟᱞ ᱦᱚᱲᱢᱚᱭ ᱛᱟᱦᱮᱸ ᱠᱟᱱᱟ᱾ ᱟᱨ ᱡᱚᱛᱚ ᱦᱚᱲ ᱜᱮᱵᱚᱱ ᱵᱟᱲᱟᱭᱟ ᱡᱮ ᱜᱤᱫᱽᱨᱟᱹ ᱯᱟᱲᱦᱟᱣ ᱞᱟᱹᱜᱤᱫ ᱫᱚ ᱛᱤᱱᱟᱹᱜ ᱜᱟᱱ ᱮᱱᱟᱨᱡᱤ ᱞᱟᱹᱠᱛᱤᱭᱟ ᱢᱮᱱᱛᱮ᱾ ᱛᱚ ᱩᱱ ᱚᱠᱛᱚ ᱢᱟᱞᱚᱛᱤ ᱢᱩᱨᱢᱩ ᱩᱱᱟᱹᱜ ᱮᱱᱟᱨᱡᱤ ᱪᱮᱠᱟᱭ ᱧᱟᱢᱟ? ᱟᱡ ᱟᱨ ᱟᱡᱨᱮᱱ ᱜᱤᱫᱽᱨᱟᱹ ᱛᱚ ᱱᱟᱯᱟᱭ ᱛᱮ ᱛᱟᱦᱮᱱ ᱞᱟᱜᱟᱣ ᱠᱤᱱᱟ᱾ ᱟᱨ ᱦᱚᱭᱛᱳ ᱚᱱᱟ ᱠᱷᱟᱹᱛᱤᱨ ᱜᱮ ᱵᱟᱭ ᱯᱟᱲᱦᱟᱣᱮᱫ ᱠᱚ ᱛᱟᱦᱮᱸ ᱠᱟᱱᱟ ᱜᱤᱫᱽᱨᱟᱹ ᱠᱚ᱾ ᱛᱚ ᱯᱷᱟᱭᱱᱟᱞᱤ ᱩᱱᱟᱹᱜ ᱠᱟᱛᱷᱟ, ᱩᱱᱟᱹᱜ ᱠᱚᱱᱴᱨᱳᱵᱷᱟᱨᱥᱤ, ᱩᱱᱟᱹᱜ ᱠᱩᱠᱞᱤ, ᱡᱷᱚᱛᱚ ᱨᱮᱱᱟᱜ ᱛᱮᱞᱟ ᱢᱟᱞᱚᱛᱤ ᱢᱩᱨᱢᱩ ᱛᱟᱹᱠᱤᱱ ᱠᱟᱹᱢᱤ ᱛᱟᱞᱟ ᱛᱮᱜᱮ ᱠᱤᱱ ᱮᱢ ᱟᱠᱟᱫᱟ ᱠᱤᱱ᱾ ᱫᱤᱞ ᱠᱷᱟᱱᱟᱜ ᱵᱷᱤᱰᱤᱭᱳ ᱛᱟᱞᱟᱛᱮ ᱧᱮᱞᱚᱜ ᱠᱟᱱᱟ ᱚᱱᱟ ᱥᱠᱩᱞ ᱨᱮᱱᱟᱜ ᱛᱤᱱᱟᱹᱜ ᱯᱚᱨᱤᱵᱚᱨᱛᱚᱱ ᱦᱩᱭ ᱟᱠᱟᱱᱟ᱾ ᱫᱤᱥᱚᱢ ᱦᱚᱲ ᱤᱪᱪᱷᱟᱹ ᱞᱮᱠᱷᱟᱱ ᱪᱮᱫ ᱵᱟᱠᱚ ᱪᱤᱠᱟᱹ ᱫᱟᱲᱮᱭᱟᱜᱼᱟ? ᱱᱚᱝᱠᱟ ᱜᱮ ᱢᱤᱫ ᱥᱟᱶᱛᱮ ᱛᱚᱞ ᱠᱟᱛᱮ ᱵᱚᱱ ᱛᱟᱦᱮᱸ ᱞᱮᱱᱠᱷᱟᱱ ᱥᱟᱱᱟᱢᱟᱜ ᱜᱮ ᱪᱤᱠᱟᱹᱜᱼᱟ᱾ ᱫᱤᱥᱚᱢ ᱨᱮᱱ ᱡᱚᱛᱚ ᱦᱚᱲ ᱫᱚ ᱵᱟᱝ ᱠᱚ ᱵᱟᱹᱲᱤᱡᱼᱟ, ᱚᱱᱟ ᱜᱮ ᱱᱚᱣᱟ ᱨᱮᱭᱟᱜ ᱯᱨᱚᱢᱟᱱ ᱫᱚ᱾ ᱥᱟᱱᱛᱟᱲᱟᱜ ᱫᱩᱠ ᱨᱮᱦᱚᱸ ᱮᱴᱟᱜ ᱡᱟᱹᱛᱤ ᱨᱮᱱ ᱦᱚᱲ ᱠᱚ ᱫᱟᱹᱲ ᱥᱩᱨᱩᱜᱼᱟ᱾ ᱛᱮᱦᱮᱧ ᱧᱮᱞᱚᱜ ᱠᱟᱱᱟ, ᱥᱠᱩᱞ ᱪᱟᱞᱟᱜ ᱦᱚᱨ ᱫᱷᱟᱨᱮ ᱫᱷᱟᱨᱮ ᱛᱮ ᱨᱮᱞᱤᱝ ᱠᱚ ᱵᱮᱱᱟᱣ ᱟᱠᱟᱫᱟ᱾ 700 ᱯᱷᱩᱴ ᱡᱟᱭᱜᱟ ᱵᱟᱣᱩᱱᱰᱟᱨᱤ ᱛᱮᱠᱚ ᱮᱥᱮᱫ ᱟᱠᱟᱫᱟ ᱠᱚ᱾ ᱵᱟᱣᱩᱱᱰᱟᱨᱤ ᱵᱷᱤᱛᱨᱤ ᱨᱮ ᱫᱟᱨᱮ ᱠᱚᱠᱚ ᱨᱚᱦᱚᱭ ᱟᱠᱟᱫᱟ ᱠᱚ, ᱜᱤᱫᱽᱨᱟᱹ ᱠᱚ ᱠᱷᱮᱞ ᱞᱟᱹᱜᱤᱫ ᱡᱟᱭᱜᱟ, ᱫᱳᱞᱱᱟ, ᱮᱢᱟᱱ ᱟᱨᱚ ᱟᱹᱰᱤ ᱠᱤᱪᱷᱩ ᱠᱚ ᱵᱮᱱᱟᱣ ᱟᱠᱟᱫ ᱠᱚᱣᱟ ᱠᱚ᱾ ᱢᱤᱫᱴᱟᱝ ᱵᱷᱤᱰᱤᱭᱳ ᱟᱨ ᱫᱤᱥᱚᱢ ᱦᱚᱲ ᱜᱚᱲᱚ ᱠᱷᱟᱹᱛᱤᱨ ᱛᱤᱱᱟᱹᱜ ᱯᱚᱨᱤᱵᱚᱨᱛᱚᱱ ᱢᱤᱫᱴᱟᱝ ᱡᱟᱭᱜᱟ ᱨᱮᱱᱟᱜ᱾ ᱚᱸᱰᱮ ᱨᱮᱱ ᱡᱟᱦᱟᱸᱭ ᱰᱤᱮᱢ, ᱩᱱᱤ ᱦᱚᱸᱭ ᱞᱟᱹᱭ ᱦᱚᱴᱚ ᱟᱠᱟᱫᱟ ᱡᱮ ᱚᱱᱟ ᱥᱠᱩᱞ ᱨᱮ ᱵᱟᱛᱷᱨᱩᱢ ᱟᱨ ᱫᱟᱜ ᱨᱮᱱᱟᱜ ᱵᱮᱵᱚᱥᱛᱷᱟ᱾ ᱯᱷᱟᱸᱠᱟ ᱡᱟᱭᱜᱟ ᱨᱮ ᱯᱨᱚᱠᱤᱛᱤ ᱨᱮᱱᱟᱜ ᱫᱨᱤᱥᱥᱚ ᱧᱮᱞ ᱧᱮᱞ ᱛᱮ ᱯᱟᱲᱦᱟᱜ ᱞᱟᱹᱜᱤᱫ ᱢᱤᱫᱴᱟᱝ ᱚᱲᱟᱜ ᱞᱮᱠᱟ ᱦᱚᱸᱠᱚ ᱡᱩᱛ ᱟᱠᱟᱫᱟ᱾ ᱟᱭᱢᱟ ᱞᱮᱠᱟᱱ ᱥᱩᱡᱳᱜᱽ ᱥᱩᱵᱤᱫᱷᱟ ᱠᱚ ᱧᱟᱢ ᱟᱠᱟᱫᱟ ᱡᱤᱞᱤᱧ ᱥᱮᱨᱮᱧ ᱟᱛᱳ ᱨᱮᱱ ᱜᱤᱫᱽᱨᱟᱹ ᱠᱚ᱾ ᱢᱤᱫᱴᱟᱝ ᱵᱷᱤᱰᱤᱭᱳ ᱵᱷᱟᱭᱨᱟᱞ ᱠᱷᱟᱹᱛᱤᱨ ᱚᱸᱰᱮ ᱨᱮᱱ ᱡᱟᱦᱟᱸᱭ ᱥᱚᱨᱠᱟᱨ, ᱚᱱᱟ ᱡᱤᱞᱤᱧ ᱥᱮᱨᱮᱧ ᱟᱛᱳ ᱨᱮ ᱡᱟᱦᱟᱸ ᱥᱚᱨᱠᱟᱨᱤ ᱥᱠᱩᱞ ᱢᱮᱱᱟᱜᱼᱟ, ᱚᱱᱟ ᱥᱠᱩᱞ ᱞᱟᱹᱜᱤᱫ 38 ᱞᱚᱠᱠᱷᱚ ᱴᱟᱠᱟᱭ ᱵᱚᱨᱟᱫᱫᱚ ᱟᱠᱟᱫᱟᱭ᱾ ᱛᱤᱱᱟᱹᱜ ᱚᱨᱡᱚ ᱧᱟᱢ ᱟᱠᱟᱱᱟ ᱚᱱᱟ ᱢᱤᱫᱴᱟᱝ ᱵᱷᱤᱰᱤᱭᱳ ᱠᱷᱟᱹᱛᱤᱨ᱾ ᱱᱚᱣᱟ ᱠᱟᱛᱷᱟ ᱡᱩᱫᱤ ᱚᱱᱟ ᱟᱛᱳ ᱨᱮᱱ ᱦᱚᱲ ᱵᱟᱵᱚᱱ ᱵᱩᱡᱷᱟᱹᱣᱟ, ᱛᱟᱦᱚᱞᱮ ᱪᱮᱠᱟ ᱦᱩᱭᱩᱜᱼᱟ ᱢᱟᱲᱟᱝ ᱥᱮᱫ ᱞᱟᱦᱟᱜ? ᱚᱱᱟ ᱟᱛᱳ ᱨᱮ ᱡᱟᱦᱟᱸ ᱛᱤᱱᱟᱹᱜ ᱜᱮ ᱩᱱᱱᱚᱛᱤ ᱦᱩᱭ ᱟᱠᱟᱱᱟ, ᱡᱟᱦᱟᱸ ᱛᱤᱱᱟᱹᱜ ᱜᱮ ᱥᱩᱡᱳᱜᱽ ᱥᱩᱵᱤᱫᱷᱟ ᱧᱟᱢ ᱟᱠᱟᱱᱟ, ᱡᱚᱛᱚ ᱜᱮ ᱚᱱᱟ ᱟᱛᱳ ᱨᱮᱱ ᱡᱷᱚᱛᱚ ᱜᱤᱫᱽᱨᱟᱹ ᱞᱟᱹᱜᱤᱫ, ᱢᱟᱞᱚᱛᱤ ᱢᱩᱨᱢᱩ ᱮᱠᱞᱟ ᱞᱟᱹᱜᱤᱫ ᱫᱚ ᱵᱟᱝ᱾ ᱩᱱᱟᱹᱜ ᱵᱟᱹᱲᱤᱡ ᱠᱟᱛᱷᱟ ᱞᱟᱹᱭ, ᱩᱱᱟᱹᱜ ᱵᱟᱹᱲᱤᱡ ᱵᱟᱹᱲᱤᱡ ᱨᱚᱴᱟᱣ ᱠᱟᱛᱮ ᱩᱠᱩᱨ ᱪᱮᱫ ᱦᱚᱸᱛᱚ ᱵᱟᱝ ᱛᱷᱤᱨ ᱞᱮᱱᱟ᱾ ᱢᱟᱞᱚᱛᱤ ᱫᱤᱫᱤᱢᱩᱱᱤ ᱟᱡᱟᱜ ᱠᱟᱹᱢᱤ ᱟᱡ ᱞᱮᱠᱟ ᱠᱟᱛᱮ ᱠᱟᱹᱢᱤ ᱤᱫᱤᱭᱮᱫᱟ᱾ ᱡᱟᱦᱟᱸ ᱛᱤᱱᱟᱹᱜ ᱴᱟᱠᱟ ᱜᱮ ᱜᱚᱲᱚ ᱞᱮᱠᱟᱛᱮ ᱧᱟᱢ ᱠᱟᱫᱟ, ᱚᱱᱟ ᱴᱟᱠᱟ ᱛᱮ ᱢᱤᱫᱴᱟᱝ ᱥᱠᱩᱞ ᱞᱟᱹᱜᱤᱫ ᱡᱟᱦᱟᱸ ᱛᱤᱱᱟᱹᱜ ᱠᱚᱨᱟᱣ ᱞᱟᱹᱠᱛᱤᱭᱟ, ᱡᱟᱦᱟᱸ ᱛᱤᱱᱟᱹᱜ ᱠᱚᱨᱟᱣ ᱫᱚᱨᱠᱟᱨᱚᱜ ᱠᱟᱱᱟ, ᱡᱷᱚᱛᱚᱣᱟᱜ ᱜᱮ ᱠᱚᱨᱟᱣ ᱨᱮᱱᱟᱜ ᱮ ᱨᱤᱠᱟᱹ ᱟᱠᱟᱫᱟ᱾ ᱟᱨ ᱢᱟᱡᱷᱠᱷᱟᱱ ᱨᱮ ᱡᱟᱦᱟᱸᱭ ᱠᱚ ᱵᱟᱹᱲᱤᱡ ᱵᱟᱹᱲᱤᱡ ᱯᱮ ᱨᱚᱲ ᱞᱮᱫᱟ, ᱟᱯᱮ ᱛᱮᱫ ᱜᱮᱯᱮ ᱵᱚᱫᱱᱟᱢ ᱮᱱᱟ᱾ ᱢᱤᱫᱴᱟᱝ ᱦᱚᱲ ᱟᱢ ᱡᱩᱫᱤ ᱪᱮᱛᱟᱱ ᱥᱮᱫ ᱮᱢ ᱚᱨ ᱨᱟᱠᱟᱵᱮᱭᱟ, ᱛᱚ ᱟᱢ ᱦᱚᱸ ᱪᱮᱛᱟᱱ ᱥᱮᱫ ᱮᱢ ᱨᱟᱠᱟᱵᱟ᱾ ᱠᱤᱱᱛᱩ ᱩᱱᱤ ᱦᱚᱲ ᱡᱩᱫᱤ ᱟᱢ ᱞᱟᱛᱟᱨ ᱥᱮᱫ ᱚᱨ ᱟᱬᱜᱚ ᱨᱮᱱᱟᱜ ᱮᱢ ᱨᱤᱠᱟᱹᱭᱟ, ᱛᱟᱦᱚᱞᱮ ᱢᱟᱲᱟᱝ ᱞᱟᱛᱟᱨ ᱥᱮᱫ ᱫᱚ ᱟᱢ ᱟᱬᱜᱚᱜ ᱞᱟᱜᱟᱣ ᱢᱮᱭᱟ᱾ ᱟᱨ ᱢᱤᱫᱴᱟᱝ ᱠᱟᱛᱷᱟ ᱢᱮᱱᱟᱜᱼᱟ, ᱟᱢ ᱡᱩᱫᱤᱢ ᱥᱟᱹᱨᱤ ᱥᱚᱛᱮᱭᱟ ᱜᱮᱭᱟ, ᱛᱟᱦᱚᱞᱮ ᱦᱚᱲ ᱡᱟᱦᱟᱸ ᱛᱤᱱᱟᱹᱜ ᱜᱮ ᱡᱟᱦᱟᱱᱟᱜ ᱜᱮᱠᱚ ᱞᱟᱹᱭ ᱦᱚᱪᱚᱜ ᱱᱟ, ᱟᱞᱚᱢ ᱞᱩᱛᱩᱨᱟᱜᱼᱟ᱾ ᱟᱢ ᱟᱢᱟᱜ ᱠᱟᱹᱢᱤ ᱛᱟᱞᱟᱛᱮ ᱩᱱᱠᱩᱣᱟᱜ ᱨᱚᱲ ᱨᱮᱱᱟᱜ ᱡᱚᱵᱟᱵ ᱮᱢ ᱢᱮ᱾ ᱟᱨ ᱢᱟᱞᱚᱛᱤ ᱢᱩᱨᱢᱩ ᱛᱟᱹᱠᱤᱱ ᱫᱚ ᱚᱱᱟᱜᱮ ᱠᱟᱹᱢᱤ ᱠᱟᱛᱮ ᱠᱤᱱ ᱫᱮᱠᱷᱟᱣ ᱠᱟᱫᱟ᱾ ᱥᱟᱹᱨᱤ ᱨᱮᱱᱟᱜ ᱜᱮ ᱡᱚᱭ ᱦᱩᱭᱱᱟ᱾ ᱢᱩᱪᱟᱹᱫ ᱨᱮ ᱱᱤᱭᱟᱹ ᱠᱟᱛᱷᱟ ᱜᱤᱧ ᱞᱟᱹᱭᱟ, ᱡᱟᱦᱟᱸ ᱦᱩᱭᱩᱜᱼᱟ ᱱᱟᱯᱟᱭ ᱞᱟᱹᱜᱤᱫ ᱜᱮ ᱦᱩᱭᱩᱜᱼᱟ᱾ ᱪᱚᱞᱚ, ᱡᱤᱞᱤᱧ ᱥᱮᱨᱮᱧ ᱟᱛᱳ ᱨᱮᱱ ᱜᱤᱫᱽᱨᱟᱹ ᱠᱚ ᱞᱟᱹᱜᱤᱫ ᱱᱩᱱᱟᱹᱜ ᱯᱚᱨᱤᱵᱚᱨᱛᱚᱱ, ᱱᱩᱱᱟᱹᱜ ᱮᱪᱤᱵᱷᱢᱮᱱᱴ ᱧᱮᱞᱛᱮ ᱚᱠᱚᱭ ᱠᱚ ᱢᱚᱱᱮ ᱠᱷᱚᱱ ᱨᱟᱹᱥᱠᱟᱹ ᱯᱮ ᱵᱩᱡᱽ ᱫᱟ, ᱠᱚᱢᱮᱱᱴ ᱠᱟᱛᱮ ᱞᱟᱹᱭ ᱯᱮ᱾ ᱟᱨ ᱵᱷᱤᱰᱤᱭᱳ ᱨᱮ ᱡᱟᱦᱟᱱᱟᱜ ᱵᱷᱩᱞᱤᱧ ᱞᱟᱹᱭ ᱟᱠᱟᱫ ᱠᱷᱟᱱ ᱥᱩᱫᱷᱨᱟᱹᱣ ᱠᱟᱹᱛᱤᱧ ᱯᱮ᱾ ᱴᱷᱤᱠ ᱜᱮᱭᱟ, ᱛᱚᱵᱮ ᱢᱟ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱥᱟᱱᱟᱢ ᱠᱚᱜᱮ ᱡᱚᱦᱟᱨ᱾